ᱢᱟ, ᱪᱮᱫ ᱞᱮᱠᱟ? 10 ᱫᱷᱟᱱ ᱠᱚ ᱵᱚᱫᱚᱞ ᱦᱚᱪᱚ ᱠᱮᱫ ᱯᱮᱭᱟ? ᱟᱞᱮ ᱫᱚ ᱵᱟᱨ ᱫᱷᱟᱣ ᱠᱚ ᱵᱚᱫᱚᱞ ᱦᱚᱪᱚ ᱠᱮᱫ᱾ ᱡᱚᱦᱟᱨ ᱜᱮ, ᱥᱟᱹᱜᱩᱱ ᱫᱟᱨᱟᱢ ᱟᱨ ᱥᱟᱱᱟᱢ ᱠᱚ ᱥᱟᱹᱜᱩᱱ ᱫᱟᱨᱟᱢ ᱟᱨ ᱤᱧᱟᱹᱜ ᱤᱭᱩᱴᱩᱵᱽ ᱪᱮᱱᱮᱞ ᱵᱷᱤᱰᱤᱭᱳ ᱛᱮ᱾ ᱛᱚ ᱛᱮᱦᱮᱧ ᱯᱮ ᱧᱮᱞ ᱫᱟᱲᱮᱭᱟᱜ ᱠᱟᱱᱟ, ᱟᱨ ᱱᱚᱜᱼᱚᱭ ᱨᱮᱰᱤ ᱦᱩᱭ ᱠᱟᱱᱟ, ᱟᱨ ᱨᱮᱰᱤ ᱵᱟᱲᱟ ᱠᱟᱛᱮ ᱱᱟᱦᱟᱜ ᱪᱟᱞᱟᱜ ᱦᱩᱭᱩᱜ ᱠᱟᱱᱟ ᱱᱤᱛᱚᱜ ᱮᱠᱡᱟᱢ ᱦᱚᱞ, ᱟᱨ ᱛᱮᱦᱮᱧ ᱫᱚ ᱞᱟᱥᱴ ᱰᱮ ᱠᱟᱱᱟ᱾ ᱛᱚ ᱛᱮᱦᱮᱧ ᱞᱟᱥᱴ ᱰᱮ ᱨᱮᱱᱟᱜ ᱮᱠᱡᱟᱢ ᱪᱮᱫ ᱞᱮᱠᱟ ᱦᱩᱭᱩᱜ ᱠᱟᱱᱟ, ᱛᱚᱵᱮ ᱧᱮᱞ ᱫᱟᱲᱮᱭᱟᱜᱼᱟ ᱵᱚᱱ᱾ ᱟᱨ ᱛᱮᱦᱮᱧᱟᱜ ᱮᱠᱡᱟᱢ ᱦᱟᱸᱜ ᱚᱞ ᱦᱩᱭᱩᱜᱼᱟ, ᱡᱟᱜᱮ ᱢᱟᱱᱮ 1.5 ᱜᱷᱚᱱᱴᱟ ᱨᱮᱱᱟᱜ ᱠᱟᱱᱟ, ᱥᱟᱶᱛᱮ ᱡᱚᱛᱚ ᱠᱚ ᱵᱟᱯᱮ ᱵᱟᱲᱟᱭᱟ, ᱛᱚ ᱵᱟᱦᱟ ᱢᱤᱞᱚᱱ ᱥᱚᱢᱟᱨᱳᱦ ᱜᱷᱟᱴᱥᱤᱞᱟ ᱠᱚᱞᱮᱡᱽ ᱜᱷᱟᱴᱥᱤᱞᱟ ᱨᱮ ᱟᱭᱳᱡᱚᱠ ᱦᱩᱭ ᱠᱟᱱᱟ᱾ ᱛᱚ ᱟᱞᱮ ᱥᱟᱱᱛᱟᱞᱤ ᱵᱤᱵᱷᱟᱜᱽ ᱠᱷᱚᱱ ᱞᱮ ᱟᱭᱳᱡᱚᱠ ᱠᱟᱜᱼᱟ᱾ ᱟᱨ ᱚᱸᱰᱮ ᱫᱚ ᱦᱟᱸᱜ ᱟᱹᱞᱤᱧ ᱦᱚᱸ ᱜᱚᱲᱚ ᱥᱚᱯᱚᱦᱚᱫ ᱯᱩᱨᱟᱹ ᱢᱮᱱᱟᱜ ᱞᱤᱧ ᱜᱮᱭᱟ᱾ ᱛᱚ ᱚᱸᱰᱮ ᱪᱟᱞᱟᱜ ᱦᱩᱭᱩᱜ ᱠᱟᱱᱟ᱾ ᱟᱫᱚ ᱠᱚᱞᱮᱡᱽ ᱠᱚᱨᱮᱱᱟᱜ ᱛᱮᱭᱟᱨᱤ ᱪᱮᱫ ᱞᱮᱠᱟ ᱦᱩᱭᱩᱜ ᱠᱟᱱᱟ ᱟᱨ ᱵᱟᱦᱟ ᱵᱚᱸᱜᱟ ᱨᱮᱱᱟᱜ ᱛᱮᱭᱟᱨᱤ ᱪᱮᱫ ᱞᱮᱠᱟ ᱦᱩᱭᱩᱜ ᱠᱟᱱᱟ, ᱚᱱᱟ ᱵᱚᱱ ᱧᱮᱞ ᱠᱮᱜᱮᱭᱟ᱾ ᱟᱨ ᱪᱚᱞᱚ ᱵᱚᱱ ᱛᱚᱵᱮ ᱪᱟᱞᱟᱣ ᱞᱮᱱ ᱜᱮᱵᱚᱱ ᱢᱟᱲᱟᱝ ᱥᱮᱫ ᱱᱟᱦᱟᱜ ᱠᱚᱞᱮᱡᱽ ᱥᱮᱱ᱾ ᱴᱷᱤᱠ ᱜᱮᱭᱟ, ᱢᱟ ᱛᱚᱵᱮ ᱱᱚᱰᱮ ᱠᱷᱚᱱ ᱜᱮ ᱥᱟᱱᱟᱢ ᱠᱚᱧ ᱯᱟᱦᱴᱟ ᱠᱷᱚᱱ ᱧᱮᱞ ᱛᱟᱵᱚᱱ ᱯᱮ ᱢᱟᱲᱟᱝ ᱥᱮᱫ᱾ ᱡᱟᱭᱜᱟ ᱜᱷᱟᱴᱥᱤᱞᱟ ᱛᱚᱨᱚᱯ᱾ ᱛᱚ ᱴᱷᱤᱠ ᱜᱮᱭᱟ, ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱪᱟᱞᱟᱜ ᱦᱩᱭᱩᱜ ᱞᱟᱹᱜᱤᱫ ᱟᱨ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱚ ᱯᱩᱴᱤ ᱛᱟᱵᱚᱱ, ᱟᱨ ᱱᱚᱣᱟ ᱛᱮ ᱱᱟᱦᱟᱜ ᱵᱚᱱ ᱪᱟᱞᱟᱜᱼᱟ ᱱᱟᱦᱟᱜ ᱛᱚ ᱜᱷᱟᱴᱥᱤᱞᱟ, ᱟᱨ ᱱᱚᱣᱟ ᱛᱮ ᱱᱟᱦᱟᱜ ᱮᱠᱡᱟᱢ ᱦᱚᱞ ᱫᱚᱵᱚᱱ ᱪᱟᱞᱟᱜᱼᱟ ᱱᱟᱦᱟᱜ, ᱦᱮᱸ ᱥᱮ᱾ ᱧᱮᱞ ᱛᱟᱵᱚᱱ ᱯᱮ ᱱᱟᱦᱟᱜ, ᱟᱨ ᱵᱮᱥᱤ ᱵᱟᱝ ᱰᱮᱨᱤ ᱦᱩᱭᱩᱜᱼᱟ, ᱱᱤᱛᱚᱜ ᱦᱟᱸᱜ 10:30 ᱦᱩᱭᱩᱜ ᱠᱟᱱᱟ, ᱟᱨ 10:30 ᱯᱟᱨᱚᱢ ᱞᱮᱱᱠᱷᱟᱱ ᱟᱨ 12:30 ᱵᱟᱡᱮ ᱠᱷᱚᱱ ᱨᱤᱯᱳᱨᱴᱤᱝ ᱴᱟᱭᱤᱢ, ᱛᱚ ᱮᱰᱵᱷᱟᱱᱥ ᱨᱮ 1 ᱜᱷᱚᱱᱴᱟ ᱮᱰᱵᱷᱟᱱᱥ ᱨᱮ ᱪᱟᱞᱟᱜ ᱦᱩᱭᱩᱜ ᱠᱟᱱᱟ᱾ ᱛᱚ ᱮᱠᱡᱟᱢ ᱟᱨᱚ ᱠᱚᱞᱮᱡᱽ ᱨᱮ ᱜᱷᱟᱴᱥᱤᱞᱟ ᱨᱮ ᱠᱳᱨᱴ ᱨᱮ ᱠᱟᱹᱡ ᱠᱟᱹᱢᱤ ᱢᱮᱱᱟᱜᱼᱟ, ᱟᱨ ᱥᱟᱶᱛᱮ ᱟᱫᱚ ᱠᱚᱞᱮᱡᱽ ᱨᱮᱱᱟᱜ ᱠᱟᱹᱢᱤ ᱢᱮᱱᱟᱜᱼᱟ, ᱟᱨ ᱚᱱᱛᱮ ᱫᱟᱫᱟ ᱛᱟᱠᱚ ᱛᱟᱵᱚᱱ ᱢᱮᱱᱟᱜ ᱠᱚᱣᱟ ᱱᱟᱦᱟᱜ ᱜᱷᱟᱴᱥᱤᱞᱟ ᱠᱚᱞᱮᱡᱽ ᱨᱮᱦᱚᱸ᱾ ᱛᱚ ᱩᱱᱠᱩ ᱥᱟᱶ ᱵᱚᱱ ᱧᱟᱯᱟᱢ ᱦᱚᱪᱚ ᱵᱚᱱ ᱛᱟᱦᱮᱱᱟ ᱟᱨ ᱚᱨᱜᱟᱱᱟᱭᱤᱡᱽ ᱟᱠᱚ ᱡᱟ ᱱᱟᱦᱟᱜ᱾ ᱛᱚ ᱴᱷᱤᱠ ᱜᱮᱭᱟ, ᱢᱟ ᱤᱧ ᱦᱚᱸᱧ ᱪᱟᱞᱟᱜ ᱠᱟᱱ ᱛᱟᱵᱚᱱᱟ᱾ ᱵᱟᱱᱟ ᱦᱚᱲ ᱜᱮ ᱪᱟᱞᱟᱜ ᱦᱩᱭᱩᱜ ᱠᱟᱱᱟ ᱟᱨ ᱵᱟᱱᱟ ᱦᱚᱲ ᱜᱮ ᱞᱟᱥᱴ ᱮᱠᱡᱟᱢ ᱛᱟᱹᱞᱤᱧ, ᱛᱚ ᱧᱮᱞ ᱫᱟᱲᱮᱭᱟᱜ ᱯᱮ ᱟᱨ ᱫᱩᱲᱩᱵ ᱟᱠᱟᱱᱟᱞᱤᱧ᱾ ᱛᱚ ᱴᱷᱤᱠ ᱜᱮᱭᱟ, ᱟᱨ ᱛᱮᱦᱮᱧ ᱪᱟᱞᱟᱜ ᱦᱩᱭᱩᱜ ᱠᱟᱱᱟ, ᱱᱟᱯᱟᱭ ᱛᱮᱧ ᱥᱮᱴᱮᱨᱚᱜ ᱢᱟ ᱚᱸᱰᱮ, ᱦᱮᱸ ᱥᱮ᱾ ᱴᱷᱤᱠ ᱢᱟ᱾ ᱱᱤᱛᱚᱜ ᱫᱚ ᱥᱮᱴᱮᱨ ᱦᱩᱭ ᱠᱟᱱᱟ ᱟᱨ ᱱᱚᱜᱼᱚᱭ ᱦᱟᱸᱜ ᱱᱚᱰᱮ ᱠᱚᱞᱮᱡᱽ ᱪᱟᱞᱟᱣ ᱦᱩᱭᱩᱜᱼᱟ᱾ ᱵᱟᱠᱷᱟᱡ ᱫᱚ ᱱᱟᱜ ᱥᱮᱱᱚᱜ ᱥᱮᱱᱚᱜ ᱵᱮᱱᱟᱨ ᱫᱚ ᱧᱮᱞ ᱵᱟᱲᱟᱭᱮᱱᱟ, ᱡᱚᱛᱚ ᱨᱮᱰᱤ ᱠᱟᱱᱟ ᱟᱨ ᱱᱤᱛᱚᱜ ᱱᱟᱜ ᱦᱳᱭ, ᱚᱱᱟᱜᱤᱧ ᱢᱮᱱᱮᱫᱼᱟ, ᱤᱱᱠᱟᱹ ᱫᱷᱟᱨᱟ ᱜᱮ ᱵᱟᱠᱷᱟᱡ ᱥᱮᱱ ᱩᱛᱟᱹᱨ ᱥᱟᱱᱟᱧᱟ᱾ ᱱᱟᱨᱟᱭᱚᱱ ᱜᱚᱢᱠᱮ ᱛᱟᱵᱚᱱ ᱢᱮᱱᱟᱭᱟ᱾ ᱪᱮᱫ ᱞᱮᱠᱟ ᱢᱟ ᱴᱷᱤᱠ ᱜᱮᱭᱟ, ᱟᱨ ᱱᱤᱛᱚᱜ ᱱᱟᱜ ᱮᱠᱡᱟᱢ ᱴᱟᱭᱤᱢ ᱠᱚ ᱛᱟᱞᱮ ᱦᱩᱭᱩᱜ ᱠᱟᱱᱟ, ᱱᱤᱛᱚᱜ ᱫᱚ ᱱᱟᱜ ᱞᱮ ᱵᱚᱞᱚ ᱞᱟᱜᱟᱱ᱾ ᱴᱷᱤᱠ ᱜᱮᱭᱟ, ᱛᱚ ᱢᱟ ᱤᱱᱠᱟᱹ ᱜᱮ ᱦᱮᱸ᱾ ᱪᱮᱫ ᱞᱮᱠᱟ ᱮᱠᱡᱟᱢ ᱠᱚᱨᱮᱱᱟᱜ ᱵᱤᱱ ᱛᱮᱭᱟᱨᱤ ᱠᱟᱜᱼᱟ? ᱦᱮᱸ? ᱦᱳᱭ᱾ ᱫᱤᱱᱟᱹᱢ ᱜᱮ ᱛᱮᱦᱮᱧ ᱜᱟᱯᱟ ᱢᱟ ᱵᱟᱦᱟ ᱦᱩᱭᱩᱜ ᱠᱟᱱᱟ, ᱜᱚᱴᱟ ᱜᱮ ᱫᱤᱱᱟᱹᱢ ᱜᱮ, ᱛᱮᱦᱮᱧ ᱱᱚᱰᱮ ᱠᱷᱟᱱ ᱜᱟᱯᱟ ᱦᱟᱸᱰᱮ᱾ ᱛᱮᱦᱮᱧ ᱱᱚᱰᱮ ᱞᱟᱜᱽᱲᱮ ᱮᱱᱮᱡ ᱠᱷᱟᱱ ᱜᱟᱯᱟ ᱦᱟᱸᱰᱮ᱾ ᱟᱨ ᱚᱱᱟ, ᱢᱟᱱᱮ ᱚᱠᱟᱨᱮ ᱵᱟᱢ ᱥᱮᱱᱚᱜᱼᱟ, ᱦᱮᱸ? ᱟᱪᱪᱷᱟ, ᱚᱱᱟᱛᱮ ᱢᱟᱱᱮ ᱮᱠᱫᱚᱢ ᱡᱮ ᱩᱱᱟᱹᱜ ᱛᱮᱭᱟᱨᱤ ᱫᱚ ᱵᱟᱝ ᱦᱩᱭ ᱠᱟᱱᱟ᱾ ᱛᱮᱭᱟᱨᱤ ᱫᱚ ᱵᱟᱝ ᱦᱩᱭ ᱠᱟᱱᱟ᱾ ᱟᱪᱪᱷᱟ, ᱟᱪᱪᱷᱟ᱾ ᱴᱷᱤᱠ᱾ ᱛᱚ ᱤᱧᱟᱹᱜ ᱵᱟᱢ ᱪᱟᱞᱟᱜ ᱛᱮᱦᱚᱸ ᱦᱟᱸᱰᱮ ᱨᱮᱱ ᱠᱚᱲᱟ ᱠᱚ ᱟᱹᱲᱤᱥᱚᱜᱼᱟ᱾ ᱱᱟᱰᱮ ᱨᱮᱱ ᱠᱚᱲᱟ ᱠᱚ ᱟᱹᱲᱤᱥᱚᱜᱼᱟ᱾ ᱠᱩᱲᱤ ᱠᱚᱦᱚᱸ ᱠᱚ ᱟᱹᱲᱤᱥᱚᱜ ᱜᱮᱭᱟ᱾ ᱦᱮᱸ, ᱦᱮᱸ᱾ ᱴᱷᱤᱠ ᱜᱮᱭᱟ᱾ ᱛᱚ ᱯᱟᱲᱦᱟᱣ ᱫᱚ ᱵᱟᱝ ᱦᱩᱭ ᱠᱟᱱᱟ᱾ ᱚᱲᱟᱜ ᱨᱮᱱ ᱦᱚᱲ ᱠᱚ ᱯᱩᱨᱟᱹ ᱠᱚ ᱟᱹᱲᱤᱥᱚᱜ ᱜᱮᱭᱟ ᱥᱮ? ᱡᱚᱛᱚ ᱜᱮ᱾ ᱡᱚᱛᱚ ᱜᱮ ᱥᱮ ᱱᱟ? ᱟᱨ ᱟᱵᱚ ᱢᱟ ᱠᱚᱲᱟ, ᱱᱚᱝᱠᱟ ᱨᱟᱲᱟᱢ ᱠᱚᱲᱟ᱾ ᱴᱷᱤᱠ ᱜᱮᱭᱟ, ᱛᱚ ᱵᱷᱤᱛᱤᱨ ᱪᱟᱞᱟᱜ ᱱᱟᱦᱟᱜ ᱯᱚᱨᱥᱚᱱ ᱜᱮ ᱴᱟᱭᱤᱢ ᱠᱚ ᱛᱟᱵᱚᱱ ᱫᱚ᱾ ᱥᱮᱱᱴᱟᱨ ᱞᱮ ᱵᱚᱞᱚ ᱩᱛᱟᱹᱨ ᱟᱠᱟᱱᱟ ᱟᱨ ᱯᱩᱨᱟᱹ ᱥᱮᱱᱴᱟᱨ ᱫᱚ ᱵᱟᱵᱚ ᱵᱚᱞᱚ᱾ ᱥᱮᱱᱴᱟᱨ ᱫᱚ ᱢᱟᱱᱮ ᱪᱮᱫ, ᱨᱟᱪᱟ ᱨᱮ, ᱚᱱᱟ ᱵᱟᱣᱩᱱᱰᱟᱨᱤ ᱠᱟᱱᱟ ᱥᱮ? ᱨᱟᱪᱟ ᱨᱮ ᱨᱩᱢ ᱩᱛᱟᱹᱨ ᱫᱚ ᱵᱟᱝ᱾ ᱨᱩᱢ ᱩᱛᱟᱹᱨ ᱫᱚ ᱵᱟᱝ ᱱᱟᱦᱟᱜ, ᱚᱱᱟ ᱨᱟᱪᱟ ᱡᱟᱦᱟᱸ ᱠᱤ ᱫᱟᱨᱮ ᱠᱚ ᱚᱱᱟ ᱠᱷᱟᱹᱨᱟᱹᱭ ᱥᱮ ᱵᱟᱲᱜᱮ ᱠᱚ ᱞᱟᱹᱭᱟ, ᱡᱟᱭᱦᱳᱠ, ᱦᱮᱸ ᱥᱮ᱾ ᱵᱤᱞᱰᱤᱝ ᱥᱟᱥᱟᱝ ᱜᱮ ᱵᱤᱞᱰᱤᱝ ᱡᱟᱦᱟᱸ ᱧᱮᱞᱚᱜ ᱠᱟᱱᱟ ᱥᱮ, ᱚᱱᱟ ᱵᱤᱞᱰᱤᱝ ᱨᱮ ᱛᱟᱦᱮᱱᱟ ᱦᱩᱭᱩᱜᱼᱟ᱾ ᱧᱮᱞᱚᱜ ᱠᱟᱱᱟ ᱥᱮ? ᱱᱩᱠᱩ ᱡᱚᱛᱚ ᱮᱠᱡᱟᱢ ᱚᱞ ᱠᱚ ᱦᱮᱡ ᱟᱠᱟᱱᱟ, ᱱᱩᱠᱩ ᱵᱷᱩᱣᱟᱹ ᱜᱤᱫᱽᱨᱟᱹ ᱠᱟᱱᱟ ᱠᱚ, ᱮᱠᱫᱚᱢ ᱵᱟᱠᱚ ᱯᱟᱲᱦᱟᱜ ᱱᱩᱠᱩ ᱫᱚ᱾ ᱫᱟᱬᱟ ᱛᱮᱞᱮ ᱫᱟᱬᱟ ᱛᱮᱠᱚ ᱜᱮᱞᱟ᱾ ᱚᱞ ᱠᱟ? ᱵᱮᱥ ᱜᱮᱢ ᱚᱞ ᱟᱠᱟ ᱥᱮ? ᱤᱧᱟᱹᱜ ᱵᱞᱚᱜ ᱨᱮ ᱠᱟᱹᱡ ᱨᱚᱲ ᱦᱚᱴᱚ ᱠᱟᱜ ᱢᱮ᱾ ᱥᱟᱢᱟᱝ ᱨᱮ ᱨᱚᱲ ᱢᱮ᱾ ᱵᱟᱝ, ᱟᱢ ᱯᱟᱪᱷᱮ᱾ ᱟᱨ ᱯᱮ ᱧᱮᱞ ᱫᱟᱲᱮᱭᱟᱜ ᱠᱟᱱᱟ, ᱯᱩᱨᱟᱹ ᱟᱹᱰᱤ ᱥᱚᱠᱛᱚ ᱚᱞ ᱦᱩᱭᱱᱟ ᱛᱮᱦᱮᱧ ᱫᱚ᱾ ᱟᱹᱰᱤ ᱴᱟᱭᱤᱢ ᱜᱮ ᱛᱟᱦᱮᱸ ᱠᱟᱱᱟ ᱛᱚ, ᱟᱨ ᱪᱮᱫ ᱠᱚ ᱞᱟᱹᱭᱟ, ᱵᱟᱨ ᱯᱮ ᱫᱷᱟᱣ ᱛᱮ ᱨᱳᱞ ᱱᱚᱢᱵᱚᱨ ᱠᱚ ᱚᱞ ᱠᱮᱫᱟ᱾ ᱛᱚ ᱴᱷᱤᱠ ᱜᱮᱭᱟ, ᱟᱨ ᱤᱱᱠᱟᱹ ᱜᱮ ᱛᱟᱵᱚᱱ ᱦᱟᱸᱜ, ᱟᱨ ᱛᱟᱵᱚᱱ ᱟᱹᱣᱨᱤ ᱦᱤᱡᱩᱜᱼᱟ, ᱟᱨ ᱟᱹᱰᱤᱜᱟᱱ ᱥᱟᱱᱟᱢ ᱜᱤᱫᱽᱨᱟᱹ ᱠᱚ ᱛᱟᱵᱚᱱ ᱢᱮᱱᱟᱜ ᱠᱚᱜᱮᱭᱟ᱾ ᱦᱮᱨᱳᱭᱤᱱ ᱴᱷᱮᱱ ᱤᱫᱤ ᱢᱮ᱾ ᱴᱷᱤᱠ ᱜᱮᱭᱟ᱾ ᱦᱤᱨᱳᱭᱤᱱ ᱴᱷᱮᱱ ᱵᱟᱭ ᱠᱟᱹᱢᱤ᱾ ᱟᱪᱪᱷᱟ, ᱟᱢ ᱪᱮᱫ ᱞᱮᱠᱟᱢ ᱚᱞ ᱠᱮᱫ ᱛᱟᱵᱚᱱᱟ? ᱦᱮᱸ? ᱪᱮᱫ ᱞᱮᱠᱟᱢ ᱚᱞ ᱠᱮᱫ ᱛᱟᱵᱚᱱᱟ, ᱞᱟᱹᱭ ᱢᱮ᱾ ᱥᱟᱵᱤᱛᱨᱤ, ᱪᱮᱫ ᱞᱮᱠᱟᱢ ᱚᱞ ᱠᱮᱫ ᱛᱟᱵᱚᱱᱟ? ᱢᱟ, ᱪᱮᱫ ᱞᱮᱠᱟ? 10 ᱫᱷᱟᱱ ᱠᱚ ᱵᱚᱫᱚᱞ ᱦᱚᱪᱚ ᱠᱮᱫ ᱯᱮᱭᱟ? ᱟᱞᱮ ᱫᱚ ᱵᱟᱨ ᱫᱷᱟᱣ ᱠᱚ ᱵᱚᱫᱚᱞ ᱦᱚᱪᱚ ᱵᱟᱨ ᱫᱷᱟᱱ ᱜᱮ 10 ᱫᱷᱟᱱᱚᱜᱼᱟ, ᱵᱟᱢ ᱵᱟᱲᱟᱭᱟ? ᱟᱪᱪᱷᱟ, ᱟᱪᱪᱷᱟ᱾ ᱪᱟᱞᱟᱝ 10 ᱠᱟᱜ, ᱛᱤᱱᱟᱹᱜ ᱢᱟᱨᱟᱝ 10 ᱠᱚ ᱢᱮᱛᱟᱜᱼᱟ, ᱵᱟᱲᱟᱭᱟ? ᱵᱟᱲᱟᱭ ᱜᱮ᱾ ᱴᱷᱤᱠ ᱜᱮᱭᱟ᱾ ᱥᱟᱱᱟᱢ ᱠᱚ ᱥᱟᱹᱜᱩᱱ ᱥᱮᱛᱟᱜ, ᱟᱨ ᱛᱮᱦᱮᱧ ᱫᱚ ᱥᱮᱛᱟᱜ ᱠᱟᱱᱟ᱾ ᱛᱚ ᱦᱚᱞᱟᱱᱟᱜ ᱠᱟᱛᱷᱟ ᱱᱚᱝᱠᱟᱭᱮᱱᱟ, ᱟᱨ ᱰᱟᱭᱨᱮᱠᱴ ᱱᱟᱦᱟᱜ ᱮᱠᱡᱟᱢ ᱦᱚᱞ ᱠᱷᱚᱱ ᱤᱧ ᱛᱮᱢᱚᱱ ᱩᱰᱩᱠ ᱦᱩᱭᱱᱟ, ᱟᱨ ᱚᱸᱰᱮ ᱩᱰᱩᱠ ᱠᱟᱛᱮᱫ ᱰᱟᱭᱨᱮᱠᱴ ᱠᱚᱞᱮᱡᱽ ᱥᱮᱱ ᱪᱟᱞᱟᱣᱮᱱᱟ᱾ ᱛᱚ ᱠᱚᱞᱮᱡᱽ ᱥᱮᱱ ᱪᱟᱞᱟᱣ ᱠᱟᱛᱮ ᱠᱚᱞᱮᱡᱽ ᱨᱮᱭᱟᱜ ᱠᱟᱹᱢᱤ ᱦᱚᱨᱟ, ᱢᱟᱱᱮ ᱵᱟᱦᱟ ᱢᱤᱞᱚᱱ ᱵᱟᱠᱷᱨᱟ ᱪᱮᱫ ᱡᱟᱦᱟᱸ ᱠᱟᱹᱢᱤ ᱦᱚᱨᱟ ᱛᱟᱦᱮᱸ ᱠᱟᱱᱟ ᱥᱮ, ᱜᱟᱯᱟ ᱱᱟᱦᱟᱜ ᱢᱟᱱᱮ ᱦᱩᱭᱩᱜ ᱞᱟᱹᱜᱤᱫ ᱠᱚᱞᱮᱡᱽ ᱨᱮ, ᱢᱟᱱᱮ ᱛᱮᱦᱮᱧ ᱱᱟᱦᱟᱜ 3/3/2023 ᱨᱮ᱾ ᱛᱚ ᱚᱱᱟ ᱵᱟᱠᱷᱨᱟ ᱛᱮᱜᱮ ᱥᱟᱡᱟᱣ ᱥᱟᱯᱲᱟᱣ ᱨᱮ ᱠᱟᱹᱡ ᱛᱟᱦᱮᱸ ᱦᱩᱭ ᱞᱮᱱᱟ, ᱚᱱᱟᱛᱮ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱜ ᱛᱟᱵᱚᱱᱟ, ᱦᱚᱨᱚ ᱵᱚᱨᱚ ᱨᱮ ᱛᱟᱦᱮᱸ ᱦᱩᱭ ᱞᱮᱱᱟ᱾ ᱟᱨ ᱡᱟᱹᱥᱛᱤ ᱫᱚ ᱵᱟᱹᱧ ᱢᱮᱱᱟ ᱠᱤ ᱚᱱᱟ ᱠᱷᱟᱹᱛᱤᱨ ᱞᱮ ᱱᱚᱝᱠᱟᱭᱮᱱᱟ᱾ ᱟᱨ ᱢᱟᱱᱮ ᱠᱚᱞᱮᱡᱽ ᱨᱮᱦᱚᱸ ᱠᱟᱹᱡ ᱟᱹᱰᱤᱜᱟᱱ ᱴᱟᱭᱤᱢ ᱞᱮ ᱞᱚᱥ ᱟᱠᱟᱫ ᱛᱟᱦᱮᱱᱟ, ᱟᱨ ᱚᱱᱟ ᱠᱷᱟᱹᱛᱤᱨ ᱪᱟᱞᱟᱣ ᱦᱩᱭ ᱞᱮᱱᱟ᱾ ᱟᱨ ᱢᱟᱱᱮ ᱜᱚᱴᱟ ᱫᱟᱬᱟ ᱦᱩᱭᱱᱟ, ᱥᱚᱵᱽᱡᱤ ᱠᱚ ᱠᱤᱨᱤᱧ, ᱚᱱᱟ ᱵᱟᱞᱮ ᱧᱟᱢ ᱞᱮᱫᱟ᱾ ᱥᱟᱶᱛᱮ ᱚᱲᱟᱜ ᱦᱮᱡ ᱛᱮᱦᱚᱸ ᱠᱟᱹᱡ ᱧᱤᱫᱟᱹ ᱰᱷᱮᱨᱮᱱ ᱜᱮᱭᱟ᱾ ᱟᱨ ᱧᱤᱫᱟᱹ ᱠᱚᱢ ᱥᱮ ᱠᱚᱢ 6:30 ᱵᱟᱡᱟᱣ ᱮᱱᱟ᱾ ᱟᱨ ᱛᱚ ᱚᱲᱟᱜ ᱦᱮᱡ ᱠᱟᱛᱮ ᱦᱚᱸ ᱟᱹᱰᱤ ᱞᱟᱸᱜᱟ ᱫᱷᱟᱨᱟ ᱵᱩᱡᱷᱟᱹᱣ ᱮᱱᱟ᱾ ᱛᱚ ᱚᱱᱟ ᱠᱷᱟᱹᱛᱤᱨ ᱵᱷᱤᱰᱤᱭᱳ ᱦᱚᱸ ᱵᱮᱱᱟᱣ ᱫᱟᱲᱮᱭᱟᱜ ᱠᱟᱱᱟ᱾ ᱟᱨ ᱱᱚᱜᱼᱚᱭ ᱪᱮᱫ ᱚᱱᱛᱮ ᱥᱮᱛᱟᱜ ᱤᱧ ᱵᱮᱱᱟᱣᱮᱫᱼᱟ, ᱡᱟᱛᱮ ᱞᱚᱜᱚᱱ ᱧᱚᱜ ᱵᱷᱤᱰᱤᱭᱳ ᱟᱯᱞᱳᱰ ᱢᱟ᱾ ᱛᱚ ᱴᱷᱤᱠ ᱜᱮᱭᱟ, ᱢᱟ ᱛᱚᱵᱮ ᱠᱷᱟᱱ ᱧᱮᱞ ᱛᱟᱵᱚᱱ ᱯᱮ᱾ ᱟᱨ ᱛᱮᱦᱮᱧᱟᱜ ᱫᱤᱱ ᱱᱤᱝᱠᱟᱹ ᱜᱮ᱾ ᱟᱨ ᱡᱚᱛᱚ ᱵᱟᱦᱟ ᱵᱚᱸᱜᱟ ᱨᱮ ᱱᱮᱣᱛᱟ ᱯᱮ ᱛᱟᱦᱮᱱᱟ ᱜᱷᱟᱴᱥᱤᱞᱟᱹ ᱠᱚᱞᱮᱡᱽ ᱜᱷᱟᱴᱥᱤᱞᱟᱹ᱾ ᱛᱚ ᱴᱷᱤᱠ ᱜᱮᱭᱟ, ᱤᱧ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ᱾